ᱥᱟᱱᱟᱢ ᱠᱚ ᱡᱚᱦᱟᱨ, ᱤᱧ ᱜᱮ ᱪᱚᱱᱫᱚᱱ ᱴᱩᱰᱩ ᱟᱨ ᱟᱯᱮ ᱯᱮ ᱧᱮᱞᱮᱫ ᱠᱟᱱ ᱪᱚᱱᱫᱚᱱ ᱠᱟᱹᱴᱤᱡ ᱵᱟᱹᱵᱩ ᱤᱭᱩᱴᱩᱵᱽ ᱪᱮᱱᱮᱞ᱾ ᱵᱚᱭᱦᱟ ᱠᱚ, ᱢᱤᱫᱴᱮᱱ ᱠᱷᱚᱵᱚᱨ ᱤᱧ ᱵᱟᱰᱟᱭ ᱦᱚᱪᱚᱭᱮᱫ ᱵᱚᱱᱟ᱾ ᱡᱷᱟᱲᱠᱷᱚᱸᱰ ᱯᱚᱱᱚᱛ ᱨᱮᱫᱚ ᱟᱹᱰᱤ ᱜᱟᱱ ᱵᱩᱞ ᱵᱷᱩᱛᱟᱹᱲᱤᱭᱟᱹ ᱢᱟᱹᱡᱷᱤ ᱠᱚᱣᱟᱜ ᱯᱩᱛᱞᱟᱹ ᱟᱛᱟᱨ ᱦᱩᱭ ᱥᱟᱹᱛ ᱟᱠᱟᱱᱟ᱾ ᱥᱟᱶᱛᱮ ᱵᱷᱤᱢ ᱯᱨᱚᱠᱟᱥ ᱢᱚᱱᱰᱚᱞ ᱢᱟᱹᱡᱷᱤ ᱦᱚᱸᱠᱚ ᱨᱟᱯᱟᱜ ᱟᱠᱟᱫᱮᱭᱟ᱾ ᱚᱠᱚᱭ ᱫᱚ ᱫᱤᱠᱩ ᱢᱟᱹᱡᱷᱤ ᱦᱚᱸ ᱟᱵᱚ ᱥᱟᱱᱛᱟᱲ ᱯᱟᱨᱜᱟᱱᱟ ᱨᱮᱠᱚ ᱢᱟᱹᱡᱷᱤ ᱟᱠᱟᱫ ᱠᱚᱣᱟ, ᱚᱱᱠᱟᱱ ᱠᱚ ᱢᱟᱹᱡᱷᱤ ᱠᱚ ᱨᱟᱯᱟᱜ ᱦᱚᱪᱚᱜ ᱠᱟᱱᱟ᱾ ᱥᱟᱶᱛᱮ ᱩᱱᱠᱩ ᱵᱩᱞ ᱵᱷᱩᱛᱟᱹᱲᱤᱭᱟᱹ ᱢᱟᱹᱡᱷᱤ ᱠᱚ ᱥᱮ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱢᱚᱡᱽ ᱮ ᱠᱟᱹᱢᱤᱫᱟ ᱟᱨ ᱩᱱᱠᱩ ᱫᱚᱠᱚ ᱵᱤᱨᱳᱫᱮᱫ ᱠᱚᱣᱟ, ᱚᱱᱮ ᱚᱱᱟ ᱤᱭᱟᱹ ᱛᱮᱠᱚ ᱨᱟᱯᱟᱜ ᱮᱫ ᱠᱚᱣᱟ ᱵᱚᱭᱦᱟ ᱠᱚ᱾ ᱟᱨᱦᱚᱸ ᱤᱥᱟᱹᱭ ᱢᱟᱹᱡᱷᱤ ᱦᱚᱸᱠᱚ ᱨᱟᱯᱟᱜ ᱮᱫ ᱠᱚᱣᱟ᱾ ᱱᱩᱠᱩ ᱫᱚ ᱮᱠᱮᱱ ᱦᱚᱲ ᱜᱚᱜᱚᱡ ᱢᱟᱹᱡᱷᱤ ᱠᱟᱱᱟ ᱠᱚ ᱵᱚᱭᱦᱟ ᱠᱚ᱾ ᱟᱨᱦᱚᱸ ᱛᱤᱱᱟᱹᱜ ᱜᱟᱱ ᱟᱵᱚᱨᱮᱱ ᱵᱤᱨᱳᱫᱷᱤ ᱠᱚ ᱢᱮᱱᱟᱜ ᱠᱚᱣᱟ, ᱱᱩᱠᱩ ᱠᱚ ᱥᱟᱞᱟᱜ ᱛᱮᱠᱚ ᱨᱟᱯᱟᱜ ᱢᱮᱥᱟᱞ ᱠᱮᱫ ᱠᱚᱣᱟ ᱵᱚᱭᱦᱟ ᱠᱚ᱾ ᱛᱤᱱᱟᱹᱜ ᱵᱩᱞ ᱵᱷᱩᱛᱟᱹᱲᱤᱭᱟᱹ ᱱᱩᱠᱩ ᱟᱨ ᱟᱹᱱ ᱠᱟᱹᱱᱩᱱ ᱥᱚᱝᱵᱤᱫᱷᱟᱱ ᱵᱟᱝ ᱠᱚ ᱵᱩᱡᱷᱟᱹᱣᱮᱫ ᱠᱟᱱ ᱥᱮ ᱵᱟᱠᱚ ᱡᱳᱨᱟᱭ ᱢᱚᱲ ᱛᱮᱦᱚᱸ ᱵᱟᱠᱚ ᱵᱩᱡᱷᱟᱹᱣᱮᱫ ᱠᱟᱱ, ᱱᱩᱠᱩ ᱫᱚ ᱟᱨ ᱛᱤᱱᱟᱹᱜ ᱜᱟᱱ ᱫᱤᱠᱩ ᱢᱟᱹᱡᱷᱤ ᱠᱚ, ᱛᱤᱱᱟᱹᱜ ᱜᱟᱱ ᱤᱥᱟᱹᱭ ᱢᱟᱹᱡᱷᱤ ᱠᱚ ᱢᱮᱱᱟᱜ ᱠᱚ, ᱱᱩᱠᱩ ᱫᱚ ᱵᱚᱭᱦᱟ ᱠᱚ ᱮᱠᱮᱱ JMM ᱨᱮᱱ ᱜᱩᱱᱰᱟ ᱠᱟᱱᱟ ᱠᱚ ᱵᱚᱭᱦᱟ ᱠᱚ᱾ ᱱᱩᱠᱩ ᱫᱚ ᱡᱷᱟᱲᱠᱷᱚᱸᱰ ᱥᱚᱨᱠᱟᱨ ᱫᱚ ᱢᱚᱴᱚᱨ ᱥᱟᱭᱠᱮᱞ, ᱯᱚᱭᱥᱟ, ᱦᱟᱺᱰᱤ, ᱥᱩᱠᱨᱤ ᱡᱤᱞ, ᱠᱟᱰᱟ ᱡᱤᱞ, ᱰᱟᱝᱨᱟ ᱡᱤᱞ, ᱚᱱᱟ ᱮᱠᱮᱱ ᱵᱷᱳᱴ ᱵᱮᱝᱠ ᱞᱟᱹᱜᱤᱫ ᱮᱢᱟᱣ ᱠᱟᱱᱟ ᱵᱚᱭᱦᱟ ᱠᱚ᱾ ᱱᱩᱠᱩ ᱫᱚ ᱱᱚᱜᱼᱚ ᱱᱚᱣᱟ ᱤᱭᱟᱹ ᱛᱮᱜᱮ ᱠᱚ ᱨᱟᱯᱟᱜ ᱮᱫ ᱠᱚᱣᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱫᱚᱭ ᱢᱚᱡᱽ ᱮ ᱠᱟᱹᱢᱤ ᱠᱟᱱᱟ ᱟᱨ ᱵᱩᱞ ᱵᱷᱩᱛᱟᱹᱲᱤᱭᱟᱹ ᱤᱥᱟᱹᱭ ᱢᱟᱹᱡᱷᱤ, ᱟᱨᱦᱚᱸ ᱩᱱᱠᱩ ᱫᱤᱠᱩ ᱢᱟᱹᱡᱷᱤ, ᱟᱨᱦᱚᱸ ᱟᱵᱚ ᱠᱚᱨᱮᱱ ᱛᱤᱱᱟᱹᱜ ᱵᱤᱨᱳᱫᱷᱤ ᱢᱟᱹᱡᱷᱤ ᱠᱚᱠᱚ ᱢᱮᱱᱟᱜ ᱠᱚᱣᱟ, ᱩᱱᱠᱩ ᱫᱚ ᱟᱵᱚ ᱜᱚᱜᱚᱡ ᱨᱮ ᱠᱚ ᱠᱟᱹᱢᱤ ᱠᱟᱱᱟ ᱵᱚᱭᱦᱟ ᱠᱚ᱾ ᱱᱚᱜᱼᱚ ᱱᱚᱣᱟ ᱤᱭᱟᱹ ᱛᱮᱜᱮ ᱠᱚ ᱨᱟᱯᱟᱜ ᱠᱮᱫ ᱠᱚᱣᱟ ᱵᱚᱭᱦᱟ ᱠᱚ᱾ ᱵᱚᱭᱦᱟ ᱠᱚ, ᱱᱩᱠᱩ ᱫᱚ ᱨᱟᱯᱟᱜ ᱠᱮᱫ ᱠᱚᱣᱟ ᱠᱚ, ᱵᱷᱟᱹᱜᱤ ᱠᱮᱫ ᱠᱚᱣᱟ ᱠᱚ ᱵᱚᱭᱦᱟ ᱠᱚ᱾ ᱱᱚᱜᱼᱚ ᱱᱚᱝᱠᱟᱱ ᱢᱟᱹᱡᱷᱤ ᱠᱚᱫᱚ ᱟᱵᱚᱣᱟᱜ ᱥᱚᱢᱟᱡᱽ ᱨᱮᱫᱚ ᱡᱟᱹᱨᱩᱲ ᱜᱮ ᱵᱟᱹᱱᱩᱜᱼᱟ ᱵᱚᱭᱦᱟ ᱠᱚ᱾ ᱟᱵᱚ ᱡᱩᱫᱤ ᱱᱩᱠᱩ ᱢᱟᱨᱮ ᱢᱟᱹᱡᱷᱤ ᱠᱚᱴᱷᱮᱡ ᱜᱮᱵᱚᱱ ᱦᱟᱹᱢᱵᱩᱫ ᱠᱚᱜ ᱠᱷᱟᱡ, ᱟᱵᱚᱨᱮᱱ ᱯᱟᱹᱨᱥᱤ ᱡᱤᱛᱠᱟᱹᱨᱤᱡ ᱫᱤᱥᱚᱢ ᱜᱚᱢᱠᱮ ᱥᱟᱞᱠᱷᱟᱱ ᱢᱩᱨᱢᱩ ᱡᱩᱫᱤ ᱵᱟᱵᱚᱱ ᱯᱟᱸᱡᱟ ᱞᱮᱠᱷᱟᱡ ᱥᱮ ᱩᱱᱤᱭᱟᱜ ᱨᱚᱲ ᱱᱤᱛᱤ ᱵᱟᱵᱚᱱ ᱟᱯᱱᱟᱨ ᱞᱮᱠᱷᱟᱡ ᱵᱚᱭᱦᱟ ᱠᱚ, ᱱᱩᱠᱩ ᱢᱟᱨᱮ ᱢᱟᱹᱡᱷᱤ ᱫᱚ ᱟᱵᱚᱣᱟᱜ ᱥᱚᱢᱟᱡᱽ ᱢᱤᱫ ᱫᱤᱱ ᱦᱤᱞᱳᱜ ᱠᱚ ᱨᱟᱹᱯᱩᱫᱟ ᱟᱨ ᱠᱚ ᱟᱵᱚ ᱦᱚᱸᱠᱚ ᱜᱚᱡ ᱪᱟᱵᱟ ᱦᱚᱪᱚ ᱵᱚᱱᱟ ᱵᱚᱭᱦᱟ ᱠᱚ᱾ ᱟᱨᱦᱚᱸ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱱᱚᱣᱟ ᱦᱚᱸᱭ ᱢᱮᱱ ᱮᱫᱟ, ᱢᱟᱨᱮ ᱢᱟᱹᱡᱷᱤ ᱠᱚ ᱛᱤᱱᱟᱹᱜ ᱢᱮᱱᱟᱜ ᱠᱚ, ᱩᱱᱠᱩ ᱡᱩᱫᱤ ᱢᱚᱡᱽᱼᱟᱜ ᱟᱹᱱ ᱠᱟᱹᱱᱩᱱ ᱥᱚᱝᱵᱤᱫᱷᱟᱱ ᱟᱫᱷᱟᱨ ᱛᱮ ᱵᱟᱝ ᱠᱚ ᱪᱟᱞᱟᱜᱼᱟ, ᱵᱟᱹᱲᱤᱡᱟᱜ ᱟᱯᱱᱟᱨ ᱠᱟᱛᱮ ᱥᱟᱱᱛᱟᱲ ᱥᱚᱢᱟᱡᱽ ᱠᱚ ᱜᱚᱡᱟ, ᱚᱱᱠᱟᱱ ᱠᱚ ᱢᱟᱹᱡᱷᱤ ᱫᱚ ᱥᱟᱱᱛᱟᱲ ᱯᱟᱨᱜᱟᱱᱟ ᱠᱷᱚᱱ ᱡᱟᱛᱮ ᱥᱚᱨᱠᱟᱨ ᱯᱟᱥᱴᱟ ᱠᱷᱚᱱ ᱟᱹᱰᱤ ᱩᱥᱟᱹᱨᱟ ᱱᱩᱠᱩ ᱫᱚᱭ ᱚᱪᱚᱜ ᱠᱚᱢᱟ᱾ ᱟᱨ ᱱᱚᱝᱠᱟᱱ ᱠᱚ ᱢᱟᱹᱡᱷᱤ ᱫᱚ ᱵᱟᱝ ᱡᱟᱹᱨᱩᱲᱟ, ᱵᱩᱞ ᱵᱷᱩᱛᱟᱹᱲᱤᱭᱟᱹ ᱢᱟᱹᱡᱷᱤ ᱫᱚ᱾ ᱟᱨ ᱥᱟᱱᱛᱟᱲ ᱯᱟᱨᱜᱟᱱᱟ ᱨᱮ ᱫᱤᱠᱩ ᱢᱟᱹᱡᱷᱤ ᱫᱚ ᱵᱟᱝ ᱡᱟᱹᱨᱩᱲᱟ᱾ ᱟᱨᱦᱚᱸ ᱤᱥᱟᱹᱭ ᱢᱟᱹᱡᱷᱤ ᱛᱤᱱᱟᱹᱜ ᱜᱟᱱ ᱢᱟᱹᱡᱷᱤ ᱠᱚ ᱢᱮᱱᱟᱜ ᱠᱚᱣᱟ, ᱩᱱᱠᱩ ᱦᱚᱸᱭ ᱚᱪᱚᱜ ᱠᱚᱢᱟ᱾ ᱥᱚᱨᱠᱟᱨ ᱯᱟᱥᱴᱟ ᱠᱷᱚᱱ ᱟᱹᱰᱤ ᱩᱥᱟᱹᱨᱟ ᱱᱚᱣᱟ ᱨᱮᱱᱟᱜ ᱠᱟᱹᱢᱤ ᱢᱟᱭ ᱥᱚᱨᱠᱟᱨ᱾ ᱵᱚᱭᱦᱟ ᱠᱚ, ᱟᱨᱦᱚᱸ ᱢᱤᱫᱴᱮᱱ ᱵᱷᱤᱰᱤᱭᱳ ᱠᱞᱤᱯ ᱧᱮᱞ ᱞᱮᱛᱟᱵᱚᱱ ᱯᱮ᱾ ᱟᱹᱫᱤᱵᱟᱹᱥᱤ ᱥᱮᱸᱜᱮᱞ ᱚᱵᱷᱤᱡᱟᱱ ᱥᱟᱶᱛᱮ ᱥᱮᱸᱜᱮᱞ ᱯᱨᱮᱥᱤᱰᱮᱱᱴ, ᱥᱮᱸᱜᱮᱞ ᱢᱟᱹᱡᱷᱤ ᱠᱚ ᱪᱮᱫ ᱠᱚ ᱢᱮᱱ ᱦᱚᱪᱚ ᱠᱟᱜᱼᱟ, ᱟᱯᱮ ᱧᱮᱞ ᱞᱮᱛᱟᱵᱚᱱ ᱯᱮ᱾ ᱟᱹᱫᱤᱵᱟᱹᱥᱤ ᱥᱮᱸᱜᱮᱞ ᱚᱵᱷᱤᱭᱟᱱ ᱡᱤᱱᱫᱟᱵᱟᱫ᱾ आदिवासियों को मौजूद परगना व्यवस्था में ये बुर्बक बनाने वाला भीम प्रसाद मंडल मुर्दाबाद। मंडल मुर्दाबाद। 5 सालों का तो मौजूद परगना व्यवस्था नहीं चलेगा। झारखंड में दिकू मझी नहीं चलेगा। झारखंड में ईसाई मझी नहीं चलेगा। झारखंड में ईसाई मझी नहीं चलेगा। आदिवासी सेंगेल जिंदाबाद। आदिवासी सेंगेल अभियान राष्ट्रीय नेता सलखन मुर्मू जिंदाबाद। आदिवासी सेंगेल अभियान जिंदाबाद। सुमित्रा मुर्मू जिंदाबाद।